ᱥᱟᱱᱟᱢ ᱠᱚ ᱡᱚᱦᱟᱨ᱾ ᱧᱮᱞᱚᱜ ᱠᱟᱱᱟ ᱟᱹᱰᱤ ᱟᱭᱢᱟ ᱜᱟᱱ ᱵᱟᱭᱤᱠ ᱟᱛᱮ ᱢᱤᱫᱴᱟᱝ ᱵᱟᱭᱤᱠ ᱨᱮᱞᱤ᱾ ᱟᱵᱚ ᱥᱟᱱᱟᱢ ᱠᱚᱵᱚᱱ ᱵᱟᱰᱟᱭᱟ ᱟᱨ ᱵᱚᱱ ᱧᱮᱞᱮᱫ ᱠᱟᱱᱟ ᱫᱤᱥᱚᱢ ᱨᱮ ᱪᱮᱫ ᱪᱟᱞᱟᱜ ᱠᱟᱱᱟ᱾ ᱡᱟᱦᱟᱸ ᱨᱮᱜᱮ ᱟᱹᱫᱤᱵᱟᱹᱥᱤ ᱢᱮᱱᱟᱜ ᱠᱚᱣᱟ, ᱚᱸᱰᱮᱱ ᱠᱚ ᱦᱚᱲ ᱫᱚ ᱫᱟᱞ ᱦᱚᱪᱚᱜ ᱠᱟᱱᱟ ᱠᱚ, ᱛᱚᱞ ᱦᱚᱪᱚᱜ ᱠᱟᱱᱟ ᱠᱚ, ᱥᱟᱞᱟᱜ ᱛᱮ ᱡᱩᱢᱤ ᱡᱟᱭᱜᱟ ᱠᱷᱚᱡ ᱠᱚ ᱞᱟᱜᱟ ᱦᱚᱪᱚᱜ ᱠᱟᱱᱟ᱾ ᱚᱛᱛᱟᱪᱟᱨ ᱱᱟᱦᱟᱪᱟᱨ ᱥᱟᱱᱟᱢᱟᱜ ᱜᱮ ᱟᱹᱫᱤᱵᱟᱹᱥᱤ ᱪᱮᱛᱟᱱ ᱨᱮ ᱦᱩᱭᱩᱜ ᱠᱟᱱᱟ ᱱᱚᱣᱟ ᱵᱷᱟᱨᱚᱛ ᱫᱤᱥᱚᱢ ᱨᱮ᱾ ᱥᱟᱹᱨᱤᱜᱮ ᱟᱹᱫᱤᱵᱟᱹᱥᱤ ᱟᱵᱚ ᱱᱚᱣᱟ ᱵᱷᱟᱨᱚᱛ ᱫᱤᱥᱚᱢ ᱨᱮᱱ ᱢᱟᱹᱞᱤᱠ ᱦᱩᱭ ᱠᱟᱛᱮ ᱨᱮᱦᱚᱸ ᱱᱤᱛᱚᱜ ᱫᱷᱟᱹᱵᱤᱡ ᱟᱵᱚ ᱪᱮᱛᱟᱱ ᱨᱮ ᱱᱟᱦᱟᱪᱟᱨ ᱟᱹᱰᱤ ᱟᱭᱢᱟ ᱜᱟᱱ ᱮᱴᱟᱜ ᱠᱚᱠᱚ ᱪᱟᱞᱟᱣᱮᱫ ᱠᱟᱱᱟ᱾ ᱟᱫᱚ ᱱᱚᱝᱠᱟᱱᱟᱜ ᱜᱮ ᱱᱟᱦᱟᱪᱟᱨ ᱚᱛᱛᱟᱪᱟᱨ ᱧᱮᱞ ᱠᱟᱛᱮ ᱜᱮ ᱢᱤᱫᱴᱟᱝ ᱜᱟᱶᱛᱟᱭ ᱞᱟᱦᱟ ᱦᱮᱡ ᱟᱠᱟᱱᱟ, ᱡᱟᱦᱟᱸ ᱠᱚᱫᱚ ᱟᱹᱫᱤᱵᱟᱹᱥᱤ ᱪᱮᱛᱟᱱ ᱨᱮ ᱡᱟᱦᱟᱸ ᱠᱚᱜᱮ ᱦᱩᱭᱩᱜ ᱠᱟᱱ ᱚᱱᱟ ᱠᱚ ᱵᱤᱨᱩᱫᱽ ᱨᱮ, ᱥᱟᱞᱟᱜ ᱛᱮ ᱟᱹᱫᱤᱵᱟᱹᱥᱤ ᱠᱚ ᱡᱟᱦᱟᱸ ᱞᱮᱠᱟ ᱟᱠᱚᱣᱟᱜ ᱦᱚᱠ ᱚᱫᱷᱤᱠᱟᱨ ᱟᱞᱚ ᱠᱚ ᱧᱟᱢ ᱢᱟ, ᱱᱚᱣᱟ ᱠᱚ ᱪᱟᱵᱟᱭ ᱞᱟᱹᱜᱤᱫ ᱡᱟᱦᱟᱸ ᱞᱮᱠᱟ ᱥᱚᱨᱠᱟᱨ ᱜᱚᱲᱚ ᱨᱮ ᱢᱮᱱᱟᱭᱟ, ᱚᱱᱟ ᱠᱚ ᱡᱟᱛᱮ ᱟᱞᱚ ᱦᱩᱭᱩᱜ ᱢᱟ, ᱱᱚᱣᱟ ᱵᱤᱨᱩᱫᱽ ᱨᱮ ᱢᱤᱫᱴᱟᱝ ᱜᱟᱶᱛᱟᱭ ᱧᱮᱞ ᱧᱟᱢ ᱟᱠᱟᱱᱟ᱾ ᱟᱨ ᱩᱱᱤ ᱜᱟᱶᱛᱟᱣᱟᱜ ᱠᱩᱨᱩᱢᱩᱴᱩ ᱛᱮᱜᱮ ᱟᱹᱰᱤ ᱟᱭᱢᱟ ᱜᱟᱱ ᱵᱟᱭᱤᱠ ᱟᱛᱮ ᱢᱤᱫᱴᱟᱝ ᱵᱤᱨᱩᱫᱽ ᱵᱟᱭᱤᱠ ᱨᱮᱞᱤ ᱠᱚ ᱥᱟᱯᱲᱟᱣ ᱞᱮᱫᱼᱟ᱾ ᱟᱫᱚ ᱪᱚᱞᱚ ᱵᱚᱱ ᱵᱟᱲᱟᱭ ᱠᱟᱜ ᱞᱮᱜᱮ, ᱚᱱᱟ ᱡᱟᱦᱟᱸ ᱵᱟᱭᱤᱠ ᱨᱮᱞᱤ, ᱚᱱᱟ ᱫᱚ ᱚᱠᱟ ᱜᱟᱶᱛᱟ ᱥᱮ ᱚᱠᱟ ᱥᱚᱝᱜᱚᱴᱷᱚᱱ ᱦᱚᱛᱮᱛᱮ ᱦᱩᱭᱮᱱᱟ ᱟᱨ ᱪᱮᱫ ᱠᱚ ᱫᱟᱹᱵᱤ ᱠᱚ ᱥᱟᱢᱟᱝ ᱞᱮᱫᱟ᱾ ᱱᱚᱣᱟ ᱵᱟᱭᱤᱠ ᱨᱮᱞᱤ ᱫᱚ ᱦᱩᱭ ᱟᱠᱟᱱᱟ ᱫᱤᱥᱚᱢ ᱟᱹᱫᱤᱵᱟᱹᱥᱤ ᱜᱟᱶᱛᱟ ᱥᱮᱫ ᱠᱷᱚᱱ, ᱡᱟᱦᱟᱸ ᱫᱚ ᱢᱤᱫᱴᱟᱝ ᱥᱳᱥᱟᱭᱴᱤ ᱢᱮᱱ ᱞᱮᱠᱷᱟᱡ ᱦᱚᱸ ᱜᱟᱱᱚᱜᱼᱟ᱾ ᱯᱟᱨᱚᱢᱮᱱ 20/9/2023 ᱫᱤᱥᱚᱢ ᱟᱹᱫᱤᱵᱟᱹᱥᱤ ᱜᱟᱶᱛᱟᱣᱟᱜ ᱟᱹᱭᱩᱨ ᱛᱮ ᱯᱚᱪᱷᱤᱢ ᱵᱚᱨᱫᱷᱚᱢᱟᱱ ᱡᱮᱞᱟ ᱨᱮᱱᱟᱜ ᱵᱞᱚᱠ ᱥᱟᱞᱟᱜ ᱛᱮ ᱠᱚᱨᱯᱳᱨᱮᱥᱚᱱ ᱮᱞᱟᱠᱟ ᱨᱮ ᱢᱤᱫᱴᱟᱝ ᱵᱟᱭᱤᱠ ᱨᱮᱞᱤ ᱦᱩᱭ ᱠᱟᱱᱟ, ᱡᱟᱦᱟᱸ ᱫᱚ 500 ᱯᱞᱟᱥ ᱵᱟᱭᱤᱠ ᱛᱟᱦᱮᱸ ᱠᱟᱱᱟ᱾ ᱱᱚᱣᱟ ᱵᱟᱭᱤᱠ ᱨᱮᱞᱤ ᱫᱚ ᱮᱦᱚᱵ ᱞᱮᱱᱟ ᱠᱟᱠᱥᱟ ᱠᱷᱚᱱ ᱮᱦᱚᱵ ᱠᱟᱛᱮ ᱟᱥᱟᱱᱥᱳᱞ, ᱡᱟᱦᱟᱸ ᱰᱤᱮᱢ ᱚᱯᱷᱤᱥ ᱢᱮᱱᱟᱜᱼᱟ, ᱚᱸᱰᱮ ᱫᱷᱟᱹᱵᱤᱡ᱾ ᱟᱨ ᱚᱱᱟ ᱰᱤᱮᱢ ᱚᱯᱷᱤᱥ ᱨᱮ ᱥᱮᱱ ᱠᱟᱛᱮ ᱥᱟᱨᱚᱠ ᱞᱤᱯᱤ, ᱢᱟᱱᱮ ᱡᱟᱦᱟᱸ ᱟᱠᱚᱣᱟᱜ ᱫᱟᱹᱵᱤ ᱢᱮᱱᱟᱜᱼᱟ, ᱚᱱᱟ ᱠᱚ ᱥᱟᱢᱟᱝ ᱟᱠᱟᱫᱟ᱾ ᱡᱟᱦᱟᱸ ᱱᱚᱣᱟ ᱥᱟᱨᱚᱠ ᱞᱤᱯᱤ, ᱪᱮᱫ ᱠᱚ ᱱᱚᱣᱟ ᱨᱮ ᱫᱟᱹᱵᱤ ᱠᱚ ᱫᱚᱦᱚ ᱞᱮᱫᱟ, ᱪᱚᱞᱚ ᱚᱱᱟ ᱵᱚᱱ ᱵᱟᱲᱟᱭ ᱠᱟᱜ ᱞᱮᱜᱮ᱾ ᱚᱱᱟ ᱫᱟᱹᱵᱤ ᱠᱚᱫᱚ ᱦᱩᱭᱩᱜ ᱠᱟᱱᱟ, ক্ষত্রিয়, কুড়মি বা অ-আদিবাসীদের অনৈতিকভাবে ইতিহাস বিকৃতির মাধ্যমে জোরপূর্বক এসটি তালিকায় অন্তর্ভুক্তিকরণের বিরুদ্ধে প্রতিবাদ। ᱡᱟᱦᱟᱸ ᱫᱚ ᱟᱵᱚ ᱵᱚᱱ ᱧᱮᱞᱮᱫ ᱠᱟᱱᱟ ᱥᱳᱥᱟᱞ ᱢᱤᱰᱤᱭᱟ ᱨᱮ ᱥᱮ ᱫᱤᱥᱚᱢ ᱨᱮ ᱡᱟᱦᱟᱸᱭ ᱢᱟᱦᱟᱛᱚ ᱠᱚ ᱠᱚᱨᱢᱤ ᱠᱚ ᱢᱮᱱᱟᱜ ᱠᱚᱣᱟ, ᱩᱱᱠᱩ ᱮᱥᱴᱤ ᱛᱟᱹᱞᱤᱠᱟ ᱨᱮᱠᱚ ᱥᱟᱹᱢᱤᱞᱚᱜ ᱢᱟ, ᱱᱚᱣᱟ ᱞᱟᱹᱜᱤᱫ ᱟᱱᱫᱳᱞᱚᱱ ᱠᱚ ᱪᱟᱞᱟᱣᱮᱫ ᱠᱟᱱᱟ᱾ ᱟᱨ ᱨᱮᱞ ᱠᱚᱠᱚ ᱮᱥᱮᱫ ᱮᱫᱟ᱾ ᱚᱱᱟ ᱛᱚ ᱱᱚᱜᱼᱚᱭ ᱡᱮ ᱡᱟᱦᱟᱸᱭ ᱠᱚᱨᱢᱤ ᱠᱚ ᱢᱮᱱᱟᱜ ᱠᱚᱣᱟ, ᱱᱩᱠᱩ ᱟᱹᱫᱤᱵᱟᱹᱥᱤ ᱵᱟᱠᱚ ᱦᱩᱭ ᱫᱟᱲᱮᱭᱟᱜᱼᱟ, ᱱᱚᱣᱟ ᱫᱚ ᱥᱩᱯᱨᱤᱢ ᱠᱳᱨᱴ ᱦᱚᱸ ᱩᱱᱠᱩᱣᱟᱜ ᱡᱟᱦᱟᱸ ᱠᱟᱜᱚᱡᱽ ᱠᱚ ᱥᱟᱢᱟᱝ ᱮᱫ ᱠᱟᱱᱟ, ᱚᱱᱟᱭ ᱵᱟᱫ ᱮᱫᱟ, ᱵᱟᱹᱛᱤᱞ ᱮᱫᱟᱭ, ᱠᱮᱱᱥᱮᱞ ᱮᱫ ᱠᱟᱱᱟᱭ᱾ ᱮᱱ ᱨᱮᱦᱚᱸ ᱱᱩᱠᱩ ᱥᱚᱨᱠᱟᱨ, ᱡᱟᱦᱟᱸᱭ ᱨᱟᱡᱽᱡᱚ ᱥᱚᱨᱠᱟᱨ ᱠᱚ ᱢᱮᱱᱟᱜ ᱠᱚᱣᱟ, ᱩᱱᱠᱩ ᱢᱟᱱᱮ ᱪᱟᱯ ᱨᱮ ᱜᱤᱰᱤ ᱠᱟᱛᱮ ᱩᱱᱠᱩ ᱚᱱᱟ ᱡᱟᱦᱟᱸ ᱟᱠᱚ ᱮᱥᱴᱤ ᱨᱮᱠᱚ ᱵᱚᱞᱚᱜ ᱢᱟ, ᱱᱚᱣᱟ ᱢᱤᱫᱴᱟᱝ ᱪᱚᱠᱨᱟᱱᱛᱚ ᱠᱚ ᱪᱟᱞᱟᱣᱮᱫ ᱠᱟᱱᱟ, ᱱᱚᱝᱠᱟᱱᱟᱜ ᱠᱟᱛᱷᱟ ᱱᱩᱠᱩ ᱠᱚ ᱢᱮᱱᱮᱫ ᱠᱟᱱᱟ᱾ ᱟᱨ ᱚᱱᱟ ᱦᱚᱸ ᱱᱩᱠᱩ ᱵᱤᱨᱳᱫᱷ ᱠᱚ ᱥᱚᱫᱚᱨ ᱠᱟᱫᱟ᱾ ᱤᱱᱟᱹ ᱥᱟᱞᱟᱜ ᱛᱮ ᱡᱟᱦᱟᱸ ইউসিসি নামক কালা আইনের মাধ্যমে আদিবাসীদের সাংবিধানিক অধিকার হরণের বিরুদ্ধে প্রতিবাদ। ᱟᱯᱮ ᱥᱟᱱᱟᱢ ᱠᱚᱯᱮ ᱵᱟᱰᱟᱭᱟ, ᱠᱮᱱᱫᱨᱚ ᱥᱚᱨᱠᱟᱨ ᱢᱤᱫᱴᱟᱝ ᱟᱭᱤᱱᱮ ᱞᱟᱹᱜᱩᱭ ᱞᱟᱹᱜᱤᱫ, ᱡᱟᱦᱟᱸ ᱫᱚ ᱤᱭᱩᱥᱤᱥᱤ, ᱢᱟᱱᱮ ᱫᱚ ᱤᱭᱩᱱᱤᱯᱷᱚᱨᱢ ᱥᱤᱵᱤᱞ ᱠᱳᱰ ᱧᱩᱛᱩᱢᱟᱱ ᱢᱤᱫᱴᱟᱝ ᱟᱭᱤᱱᱮ ᱪᱟᱹᱞᱩ ᱞᱟᱹᱜᱤᱫ, ᱱᱚᱣᱟ ᱜᱮ ᱵᱤᱨᱳᱫᱷ ᱨᱮ ᱱᱩᱠᱩ ᱠᱚ ᱛᱤᱸᱜᱩᱭᱮᱱᱟ ᱥᱮᱠᱚ ᱵᱤᱨᱳᱫᱷᱮᱫ ᱠᱟᱱᱟ᱾ ᱤᱱᱟᱹ ᱛᱟᱭᱚᱢ প্রচুর পরিমাণে যে ফেক এসটি সার্টিফিকেট ইস্যু হয়েছে তার বিরুদ্ধে প্রতিবাদ এবং সেগুলি বাতিলের দাবি। ᱢᱟᱱᱮ ᱫᱚ ᱡᱟᱦᱟᱸ ᱟᱹᱰᱤ ᱟᱭᱢᱟ ᱜᱟᱱ ᱧᱮᱞᱚᱜ ᱠᱟᱱ, ᱡᱟᱦᱟᱸ ᱯᱷᱮᱠ ST certificate, ᱢᱟᱱᱮ ᱡᱟᱦᱟᱸᱭ ᱫᱚᱠᱚ ST ᱵᱟᱝ ᱠᱟᱱᱟ ᱠᱚ, ᱩᱱᱠᱩ ᱯᱷᱮᱠ ᱛᱮ ᱵᱮᱱᱟᱣ ᱠᱟᱛᱮ ᱩᱱᱠᱩ ST ᱨᱮᱱᱟᱜ ᱡᱩᱲᱩ ᱠᱚ ᱦᱟᱛ ᱫᱟ, ᱥᱟᱞᱟᱜ ᱛᱮ ᱚᱱᱟ ᱯᱷᱮᱠ ST certificate ᱵᱟᱹᱛᱤᱞᱚᱜ ᱢᱟ ᱟᱨ ᱟᱞᱚ ᱤᱥᱩᱜ ᱢᱟ, ᱟᱞᱚ ᱵᱮᱱᱟᱜ ᱢᱟ ᱱᱟᱣᱟ ᱛᱮ, ᱱᱚᱝᱠᱟᱱᱟᱜ ᱠᱟᱛᱷᱟ ᱠᱚ ᱨᱟᱠᱟᱵᱮᱫ ᱠᱟᱱᱟ᱾ ᱤᱱᱟᱹ ᱛᱟᱭᱚᱢ আদিবাসী হোস্টেলগুলো পরিকল্পিতভাবে বন্ধ করা হচ্ছে, তার বিরুদ্ধে প্রতিবাদ এবং সেগুলো অবিলম্বে খোলার দাবি। ᱡᱟᱦᱟᱸ ᱠᱚᱫᱚ ᱟᱹᱫᱤᱵᱟᱹᱥᱤ ᱦᱳᱥᱴᱮᱞ ᱢᱮᱱᱟᱜᱼᱟ, ᱟᱹᱫᱤᱵᱟᱹᱥᱤ ᱠᱩᱲᱤ ᱠᱚᱲᱟ ᱥᱮ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱯᱟᱲᱦᱟᱜ ᱠᱟᱱᱟ, ᱚᱱᱟ ᱦᱳᱥᱴᱮᱞ ᱢᱮᱱᱟᱜᱼᱟ ᱟᱹᱫᱤᱵᱟᱹᱥᱤ ᱧᱩᱛᱩᱢ ᱛᱮ, ᱚᱱᱟ ᱠᱚ ᱵᱚᱱᱫᱚ ᱟᱠᱟᱱᱟ, ᱚᱱᱟ ᱠᱚ ᱠᱷᱩᱞᱟᱹᱜ ᱢᱟ, ᱱᱚᱣᱟ ᱠᱟᱛᱷᱟ ᱠᱚ ᱞᱟᱹᱭᱮᱫ ᱠᱟᱱᱟ᱾ ᱤᱱᱟᱹ ᱛᱟᱭᱚᱢ ᱠᱚ ᱢᱮᱱᱮᱫ ᱠᱟᱱᱟ, বন অধিকার আইন 2006 সংশোধনী বিল পাসের মাধ্যমে জল, জমিন, জঙ্গল কর্পোরেটদের হাতে তুলে দেওয়ার বিরুদ্ধে প্রতিবাদ। ᱵᱚᱱ ᱚᱫᱷᱤᱠᱟᱨ ᱟᱭᱤᱱ ᱥᱟᱱᱟᱢ ᱵᱚᱱ ᱵᱟᱲᱟᱭ ᱜᱮᱭᱟ, ᱟᱹᱫᱤᱵᱟᱹᱥᱤ ᱠᱚᱣᱟᱜ ᱵᱚᱱ ᱚᱫᱷᱤᱠᱟᱨ, ᱡᱟᱦᱟᱸ ᱫᱚ ᱡᱚᱞ, ᱡᱚᱝᱜᱚᱞ, ᱡᱚᱢᱤᱱ ᱨᱮ ᱟᱹᱫᱤᱵᱟᱹᱥᱤᱭᱟᱜ ᱜᱮ ᱚᱜᱨᱟᱫᱷᱤᱠᱟᱨ, ᱟᱹᱫᱤᱵᱟᱹᱥᱤ ᱜᱮ ᱞᱟᱦᱟᱨᱮ᱾ ᱛᱚ ᱱᱚᱣᱟ ᱦᱚᱸᱠᱚ ᱥᱚᱝᱥᱳᱫᱷᱚᱱᱮᱫ ᱠᱟᱱᱟ᱾ ᱟᱨ ᱱᱚᱣᱟ ᱥᱚᱝᱥᱳᱫᱷᱚᱱ ᱠᱷᱟᱹᱛᱤᱨ ᱛᱮ ᱡᱟᱦᱟᱸ ᱠᱚ ᱚᱫᱷᱤᱠᱟᱨ ᱟᱹᱫᱤᱵᱟᱹᱥᱤᱭᱟᱜ ᱢᱮᱱᱟᱜᱼᱟ, ᱚᱱᱟ ᱚᱫᱷᱤᱠᱟᱨ ᱫᱚ ᱡᱟᱦᱟᱸᱭ ᱠᱤᱥᱟᱹᱬ ᱦᱚᱲ ᱠᱚ ᱢᱮᱱᱟᱜ ᱠᱚᱣᱟ, ᱠᱚᱨᱯᱳᱨᱮᱴ ᱠᱚ ᱢᱮᱱᱟᱜ ᱠᱚᱣᱟ, ᱩᱱᱠᱩᱣᱟᱜ ᱛᱤᱨᱮ ᱢᱟᱱᱮ ᱠᱚ ᱮᱢᱟ ᱠᱚ ᱠᱟᱱᱟ᱾ ᱱᱚᱣᱟ ᱪᱚᱠᱨᱟᱱᱛᱚ ᱠᱟᱱᱟ, ᱱᱚᱣᱟ ᱦᱚᱸᱠᱚ ᱱᱩᱠᱩ ᱠᱚ ᱵᱤᱨᱳᱫᱷ ᱟᱠᱟᱫᱼᱟ᱾ ᱤᱱᱟᱹ ᱛᱟᱭᱚᱢ ᱠᱚ ᱢᱮᱱᱮᱫ ᱠᱟᱱᱟ, ᱚᱡᱳᱫᱽᱫᱷᱟ ᱯᱟᱦᱟᱲ ধ্বংস করে ᱴᱩᱨᱜᱟ ᱯᱨᱚᱡᱮᱠᱴ ᱥᱚᱦᱚ ᱵᱤᱵᱷᱤᱱᱱᱚ ᱦᱟᱭᱰᱨᱳ ᱤᱞᱮᱠᱴᱨᱚᱱᱤᱠ ᱯᱨᱚᱡᱮᱠᱴ ᱛᱳᱭᱨᱤᱨ ᱵᱤᱨᱩᱫᱷᱮ ᱯᱨᱚᱛᱤᱵᱟᱫ᱾ ᱡᱟᱦᱟᱸ ᱫᱚ ᱚᱡᱳᱫᱽᱫᱷᱟ ᱵᱩᱨᱩ ᱨᱮ ᱡᱟᱦᱟᱸ ᱴᱩᱨᱜᱟ ᱯᱨᱚᱠᱚᱞᱯᱚ ᱵᱮᱱᱟᱜ ᱠᱟᱱᱟ, ᱛᱚ ᱱᱚᱣᱟ ᱞᱮᱠᱟᱜᱮ ᱟᱹᱰᱤ ᱟᱭᱢᱟ ᱜᱟᱱ ᱟᱨᱦᱚᱸ ᱵᱩᱨᱩ ᱠᱚᱨᱮ ᱦᱚᱸ ᱱᱚᱝᱠᱟ ᱦᱩᱭᱩᱜ ᱠᱟᱱᱟ᱾ ᱛᱚ ᱱᱚᱝᱠᱟᱱᱟᱜ ᱩᱱᱠᱩ ᱵᱤᱨᱳᱫᱷ ᱠᱚ ᱥᱚᱫᱚᱨ ᱟᱠᱟᱫᱟ᱾ ᱤᱱᱟᱹ ᱯᱚᱨ ᱢᱚণᱤᱯᱩᱨ, ᱢᱟᱞᱫᱟ ᱥᱚᱦᱚ ᱵᱤᱵᱷᱤᱱᱱᱚ ᱮᱞᱟᱠᱟᱭ ᱟᱹᱫᱤᱵᱟᱹᱥᱤ ᱢᱚᱦᱤᱞᱟᱫᱮᱨ ᱫᱷᱚᱨᱥᱚᱱ ᱮᱵᱚᱝ ᱟᱹᱫᱤᱵᱟᱹᱥᱤᱫᱮᱨ ᱩᱯᱚᱨ ᱦᱚᱭᱮ ᱪᱚᱞᱟ ᱵᱤᱵᱷᱤᱱᱱᱚ ᱨᱚᱠᱚᱢ ᱚᱛᱛᱟᱪᱟᱨᱮᱨ ᱵᱤᱨᱩᱫᱷᱮ ᱯᱨᱚᱛᱤᱵᱟᱫ᱾ ᱡᱟᱦᱟᱸ ᱫᱚ ᱢᱚণᱤᱯᱩᱨ ᱨᱮᱱᱟᱜ ᱜᱷᱚᱴᱚᱱᱟ ᱟᱵᱚ ᱵᱚᱱ ᱧᱮᱞ ᱟᱠᱟᱫᱼᱟ, ᱡᱟᱦᱟᱸ ᱫᱚ ᱥᱟᱱᱟᱢ ᱵᱷᱟᱨᱚᱛ ᱫᱤᱥᱚᱢ ᱨᱮᱱ ᱟᱹᱫᱤᱵᱟᱹᱥᱤ ᱞᱟᱡᱟ ᱯᱟᱲᱟᱜ ᱞᱮᱠᱟᱱ ᱠᱟᱛᱷᱟ᱾ ᱛᱚ ᱱᱚᱝᱠᱟᱱᱟᱜ ᱡᱟᱦᱟᱸ ᱦᱩᱭ ᱟᱠᱟᱱᱟ, ᱚᱱᱟ ᱦᱚᱸᱠᱚ ᱵᱤᱨᱳᱫᱷᱮᱫ ᱠᱟᱱᱟ᱾ ᱟᱨ ᱢᱟᱞᱫᱟ ᱡᱮᱞᱟ ᱨᱮᱦᱚᱸ ᱱᱚᱝᱠᱟᱱᱟᱜ ᱢᱤᱫᱴᱟᱝ ᱜᱷᱚᱴᱚᱱᱟ ᱦᱩᱭ ᱟᱠᱟᱱᱟ, ᱚᱱᱟ ᱠᱚ ᱥᱟᱱᱟᱢ ᱱᱩᱠᱩ ᱠᱚ ᱵᱤᱨᱳᱫᱷᱮᱫ ᱠᱟᱱᱟ᱾ ᱟᱫᱚ ᱟᱹᱫᱤᱵᱟᱹᱥᱤ ᱪᱮᱛᱟᱱ ᱨᱮ ᱡᱟᱦᱟᱸ ᱚᱛᱛᱟᱪᱟᱨ ᱦᱩᱭᱩᱜ ᱠᱟᱱ, ᱱᱚᱣᱟ ᱠᱚ ᱟᱞᱚ ᱦᱩᱭᱩᱜ ᱢᱟ, ᱱᱚᱣᱟ ᱠᱚ ᱩᱱᱠᱩ ᱠᱚ ᱵᱤᱨᱳᱫᱷᱮᱫ ᱠᱟᱱᱟ᱾ ᱤᱱᱟᱹ ᱫᱚᱥᱟᱨ, ᱫᱩᱨᱜᱟᱯᱩᱨ ᱠᱚᱨᱯᱳᱨᱮᱥᱚᱱ ᱮᱞᱟᱠᱟᱭ ᱠᱟᱨᱠᱷᱟᱱᱟ ᱥᱚᱢᱯᱨᱚᱥᱟᱨᱚᱱᱮᱨ ᱱᱟᱢᱮ ᱟᱹᱫᱤᱵᱟᱹᱥᱤ ᱵᱚᱥᱛᱤ ᱩᱪᱪᱷᱮᱫᱮᱨ ᱵᱤᱨᱩᱫᱷᱮ ᱯᱨᱚᱛᱤᱵᱟᱫ᱾ ᱫᱩᱨᱜᱟᱯᱩᱨ ᱡᱟᱦᱟᱸ ᱮᱞᱟᱠᱟ ᱢᱮᱱᱟᱜᱼᱟ, ᱚᱱᱟ ᱮᱞᱟᱠᱟ ᱨᱮᱦᱚᱸ ᱠᱟᱨᱠᱷᱟᱱᱟ ᱵᱮᱱᱟᱣ ᱞᱟᱹᱜᱤᱫ ᱛᱮ, ᱠᱟᱨᱠᱷᱟᱱᱟ ᱵᱮᱱᱟᱣ ᱧᱩᱛᱩᱢ ᱛᱮ ᱟᱹᱫᱤᱵᱟᱹᱥᱤ ᱠᱚᱣᱟᱜ ᱡᱟᱦᱟᱸ ᱟᱹᱛᱩ ᱴᱚᱞᱟ ᱢᱮᱱᱟᱜᱼᱟ, ᱚᱲᱟᱜ ᱫᱩᱣᱟᱹᱨ ᱢᱮᱱᱟᱜᱼᱟ, ᱚᱱᱟ ᱠᱚ ᱩᱪᱪᱷᱮᱫ ᱦᱩᱭᱩᱜ ᱠᱟᱱᱟ᱾ ᱛᱚ ᱚᱱᱟ ᱵᱤᱨᱳᱫᱷ ᱨᱮᱦᱚᱸ ᱱᱩᱠᱩ ᱠᱟᱛᱷᱟ ᱠᱚ ᱨᱚᱲ ᱠᱟᱜᱼᱟ᱾ ᱚᱱᱟ ᱥᱟᱞᱟᱜ ᱛᱮ ᱚᱸᱰᱮ ᱡᱟᱦᱟᱸᱭ ᱰᱤᱮᱢ, ᱩᱱᱤ ᱠᱟᱜᱚᱡᱽ ᱠᱚ ᱨᱟᱠᱟᱵ ᱠᱮᱫᱮᱭᱟ ᱟᱨ ᱟᱠᱚᱣᱟᱜ ᱫᱟᱹᱵᱤ ᱠᱚ ᱥᱟᱢᱟᱝ ᱟᱠᱟᱫᱟ᱾ ᱢᱟ ᱟᱫᱚ ᱢᱩᱪᱟᱹᱫ ᱨᱮ ᱡᱟᱦᱟᱸ ᱠᱚᱜᱮ ᱱᱩᱠᱩ ᱫᱟᱹᱵᱤ ᱠᱚ ᱥᱟᱢᱟᱝ ᱠᱟᱜ ᱫᱤᱥᱚᱢ ᱟᱹᱫᱤᱵᱟᱹᱥᱤ ᱜᱟᱶᱛᱟ ᱥᱮᱫ ᱠᱷᱚᱱ, ᱛᱚ ᱱᱚᱣᱟ ᱠᱚ ᱡᱟᱦᱟᱸ ᱫᱟᱹᱵᱤ, ᱱᱚᱣᱟ ᱛᱤᱱᱟᱹᱜ ᱜᱟᱱ ᱥᱟᱹᱨᱤᱭᱟ ᱥᱮ ᱱᱚᱝᱠᱟᱱᱟᱜ ᱫᱟᱹᱵᱤ ᱥᱟᱢᱟᱝ ᱫᱚᱨᱠᱟᱨ ᱠᱟᱱᱟ ᱥᱮ ᱵᱟᱝ ᱠᱟᱱᱟ, ᱚᱵᱚᱥᱥᱳᱭ ᱠᱚᱢᱮᱱᱴ ᱠᱟᱛᱮ ᱞᱟᱹᱭᱟᱹᱧ ᱯᱮ᱾ ᱟᱨ ᱱᱚᱝᱠᱟᱱᱟᱜ ᱱᱤᱭᱩᱡᱽ ᱧᱟᱢ ᱞᱟᱹᱜᱤᱫ ᱚᱵᱚᱥᱥᱳᱭ ᱱᱚᱣᱟ ᱪᱮᱱᱮᱞ ᱨᱮ ᱡᱚᱲᱟᱣ ᱛᱟᱦᱮᱱ ᱞᱟᱹᱜᱤᱫ ᱪᱮᱱᱮᱞ ᱥᱟᱵᱥᱠᱨᱟᱭᱤᱵ ᱠᱟᱜ ᱯᱮ, ᱞᱟᱭᱤᱠ ᱠᱟᱜ ᱯᱮ, ᱟᱨ ᱱᱚᱣᱟ ᱡᱟᱦᱟᱸ ᱵᱷᱤᱰᱤᱭᱳ ᱯᱮ ᱠᱩᱥᱤᱭᱟᱜ ᱠᱷᱟᱡ ᱚᱵᱚᱥᱥᱳᱭ ᱫᱤᱥᱚᱢ ᱦᱚᱲ ᱛᱟᱞᱟᱨᱮ ᱥᱮᱭᱟᱨ ᱯᱮ᱾ ᱢᱟ ᱟᱫᱚ ᱥᱟᱱᱟᱢ ᱠᱚ ᱡᱚᱦᱟᱨ᱾